ᱥᱟᱱᱛᱟᱞᱤ ᱥᱟᱶᱦᱮᱫ ᱵᱤᱸᱰᱟᱹ ᱤᱭᱩᱴᱩᱵᱽ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱛᱮᱦᱮᱧ ᱵᱚᱱ ᱜᱟᱞᱢᱟᱨᱟᱣᱟ ᱡᱮ ᱫᱚᱥᱟᱨ ᱵᱷᱤᱰᱤᱭᱳ ᱠᱟᱱᱟ, ᱫᱟᱫᱟ ᱢᱤᱫ ᱠᱟᱛᱷᱟ ᱛᱮ ᱛᱮᱞᱟ ᱚᱞ ᱢᱮ᱾ ᱦᱮᱸ, ᱛᱚ ᱠᱩᱠᱞᱤ ᱛᱮᱞᱟ ᱟᱠᱷᱲᱟ ᱡᱟᱦᱟᱸ, ᱱᱚᱣᱟ ᱫᱚ ᱫᱚᱥᱟᱨ ᱵᱷᱤᱰᱤᱭᱳ ᱠᱟᱱᱟ᱾ ᱛᱚ ᱱᱚᱣᱟ ᱫᱚᱥᱟᱨ ᱵᱷᱤᱰᱤᱭᱳ ᱨᱮᱵᱚᱱ ᱧᱮᱞᱟ ᱡᱮ ᱮᱛᱮᱢ ᱠᱟᱹᱦᱱᱤ ᱠᱷᱚᱱᱟᱜ ᱡᱟᱦᱟᱸ ᱢᱤᱫ ᱠᱟᱛᱷᱟ ᱛᱮ ᱠᱩᱠᱞᱤ ᱛᱮᱞᱟ ᱠᱚ ᱢᱮᱱᱟᱜ ᱟᱠᱟᱫᱟ, ᱚᱱᱟ ᱠᱚᱵᱚᱱ ᱜᱟᱞᱚᱪ ᱜᱚᱴᱟᱭᱟ᱾ ᱛᱚ ᱚᱱᱟ ᱯᱳᱭᱞᱳ ᱨᱮ ᱢᱮᱱᱟᱜ ᱟᱠᱟᱫᱟ, ᱮᱛᱮᱢ ᱠᱟᱹᱦᱱᱤ ᱫᱚ ᱚᱠᱟ ᱠᱟᱹᱦᱱᱤ ᱯᱩᱛᱷᱤ ᱠᱷᱚᱱ ᱦᱟᱛᱟᱣ ᱟᱠᱟᱱᱟ? ᱱᱚᱣᱟ ᱨᱮ ᱛᱮᱞᱟ ᱵᱚᱱ ᱧᱮᱞᱟ᱾ ᱛᱮᱞᱟ ᱪᱮᱫ ᱠᱟᱱᱟ? ᱡᱮ ᱮᱛᱮᱢ ᱠᱟᱹᱦᱱᱤ ᱫᱚ ᱡᱤᱭᱚᱱ ᱜᱟᱰᱟ ᱠᱟᱹᱦᱱᱤ ᱯᱩᱛᱷᱤ ᱠᱷᱚᱱ ᱛᱩᱢᱟᱹᱞ ᱟᱠᱟᱱᱟ᱾ ᱤᱱᱟᱹ ᱯᱚᱨᱮ ᱢᱮᱱᱟᱜ ᱟᱠᱟᱫᱟ ᱡᱮ ᱮᱛᱮᱢ ᱠᱟᱹᱦᱱᱤ ᱫᱚ ᱚᱠᱚᱭ ᱚᱞ ᱟᱠᱟᱫᱟ? ᱮᱛᱮᱢ ᱠᱟᱹᱦᱱᱤ ᱫᱚ ᱚᱠᱚᱭ ᱚᱞ ᱟᱠᱟᱫᱟᱭ? ᱛᱮᱞᱟᱨᱮ ᱱᱚᱰᱮ ᱦᱮᱱᱟᱜ ᱟᱠᱟᱫᱟ ᱢᱟᱹᱱ ᱨᱩᱯᱪᱟᱸᱫᱽ ᱦᱮᱢᱵᱨᱚᱢ ᱜᱚᱢᱠᱮ᱾ ᱤᱱᱟᱹ ᱯᱚᱨᱮ ᱛᱮᱥᱟᱨ ᱠᱩᱠᱞᱤ ᱵᱚᱱ ᱧᱮᱞᱟ ᱡᱮ ᱩᱱᱤ ᱫᱤᱱᱟᱹᱢ ᱛᱟᱨᱟᱥᱤᱧ ᱨᱮᱭᱟᱜ ᱚᱠᱛᱚ ᱠᱷᱟᱸᱰᱟᱭ ᱦᱤᱡᱩᱜᱼᱟ, ᱩᱱᱤ ᱫᱚ ᱚᱠᱚᱭ? ᱱᱚᱰᱮ ᱛᱮᱞᱟᱨᱮ ᱦᱮᱱᱟᱜ ᱟᱠᱟᱫᱮᱭᱟ ᱩᱛᱛᱚᱢ ᱟᱡ ᱜᱚ᱾ ᱤᱱᱟᱹ ᱯᱚᱨᱮ 4 ᱱᱟᱢᱵᱟᱨ ᱠᱩᱠᱞᱤ ᱢᱮᱱᱟᱜ ᱟᱠᱟᱫᱟ ᱡᱮ ᱥᱚᱱᱚᱛ ᱫᱚ ᱪᱮᱫᱟᱜ ᱦᱚᱲ ᱨᱚᱲ ᱵᱟᱭ ᱥᱮᱬᱟ ᱞᱮᱫᱟ? ᱥᱚᱱᱚᱛ ᱫᱚ ᱪᱮᱫᱟᱜ ᱦᱚᱲ ᱨᱚᱲ ᱵᱟᱭ ᱥᱮᱬᱟ ᱞᱮᱫᱟ? ᱛᱮᱞᱟᱨᱮ ᱪᱮᱫ ᱢᱮᱱᱟᱜ ᱟᱠᱟᱫᱟ? ᱥᱚᱱᱚᱛ ᱛᱟᱠᱚ ᱫᱚ ᱠᱳᱣᱟᱴᱟᱨ ᱨᱮᱠᱚ ᱛᱟᱦᱮᱱ ᱚᱠᱛᱚ ᱦᱚᱲᱛᱮ ᱵᱟᱠᱚ ᱨᱚᱲᱟ, ᱥᱟᱱᱛᱟᱲᱤ ᱟᱠᱷᱲᱟ ᱦᱚᱸ ᱵᱟᱠᱚ ᱟᱸᱡᱚᱢᱟ, ᱚᱱᱟᱛᱮ ᱥᱚᱱᱚᱛ ᱫᱚ ᱦᱚᱲ ᱨᱚᱲ ᱵᱟᱭ ᱥᱮᱬᱟ ᱞᱮᱫᱟ᱾ ᱟᱨ ᱢᱮᱱᱫᱚ ᱮᱴᱟᱜ ᱯᱟᱹᱨᱥᱤ ᱛᱮᱦᱚᱸ ᱚᱞᱚᱜ ᱯᱟᱲᱦᱟᱣ ᱥᱮᱬᱟᱭᱮᱫ ᱛᱮ ᱥᱚᱱᱚᱛ ᱫᱚ ᱦᱚᱲᱛᱮ ᱨᱚᱲ ᱵᱟᱭ ᱥᱮᱬᱟ ᱞᱮᱫᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ 5 ᱱᱟᱢᱵᱟᱨ ᱠᱩᱠᱞᱤ ᱨᱮ, ᱥᱚᱢᱟᱡᱽ ᱪᱮᱫ ᱮ ᱮᱢ ᱠᱟᱣᱫᱤᱧᱟ ᱠᱟᱛᱷᱟ ᱫᱚ ᱚᱠᱚᱭᱮ ᱢᱮᱱ ᱟᱠᱟᱫᱟ? ᱫᱚ ᱞᱟᱭᱤᱱ ᱛᱩᱞᱮ ᱯᱨᱚᱥᱱᱚ ᱠᱟᱱᱟ ᱡᱮ ᱥᱚᱢᱟᱡᱽ ᱪᱮᱫ ᱮ ᱮᱢ ᱠᱟᱣᱫᱤᱧᱟ, ᱱᱚᱣᱟ ᱫᱚ ᱚᱠᱚᱭᱮ ᱢᱮᱱ ᱟᱠᱟᱫᱟ? ᱛᱮᱞᱟ ᱨᱮᱵᱚᱱ ᱧᱮᱞᱟ, ᱱᱚᱣᱟ ᱠᱟᱛᱷᱟ ᱫᱚ ᱢᱮᱱ ᱟᱠᱟᱫᱟᱭ ᱥᱚᱱᱚᱛ ᱟᱯᱟᱛ᱾ ᱦᱮᱸ, ᱥᱚᱱᱚᱛ ᱟᱯᱟᱛ ᱱᱚᱣᱟ ᱠᱟᱛᱷᱟ ᱫᱚᱭ ᱢᱮᱱ ᱟᱠᱟᱫᱟ, ᱢᱮᱱᱫᱚ ᱜᱚᱱᱥᱟ ᱟᱯᱟᱛᱮ ᱢᱮᱛᱟᱭ ᱠᱟᱱᱟ᱾ ᱛᱚ 6 ᱱᱟᱢᱵᱟᱨ ᱠᱩᱠᱞᱤ, ᱩᱭᱦᱟᱹᱨ ᱮᱫᱟᱹᱧ ᱟᱡ ᱫᱟᱫᱟᱣᱟᱜ ᱠᱟᱛᱷᱟ, ᱩᱭᱦᱟᱹᱨ ᱮᱫᱟᱭ ᱟᱡ ᱫᱟᱫᱟᱣᱟᱜ ᱠᱟᱛᱷᱟ, ᱚᱠᱚᱭ ᱫᱚ ᱟᱡ ᱫᱟᱫᱟᱣᱟᱜ ᱠᱟᱛᱷᱟ, ᱟᱡ ᱫᱟᱫᱟᱣᱟᱜ ᱪᱮᱫ ᱠᱟᱛᱷᱟᱭ ᱩᱭᱦᱟᱹᱨ ᱮᱫᱟ? ᱛᱮᱞᱟ ᱨᱮᱵᱚᱱ ᱧᱮᱞᱟ, ᱛᱮᱞᱟ ᱫᱚ ᱱᱚᱰᱮ ᱦᱮᱱᱟᱜ ᱠᱟᱱᱟ ᱥᱚᱱᱚᱛ ᱫᱚ ᱟᱡ ᱢᱟᱨᱟᱝ ᱫᱟᱫᱟ ᱢᱮᱱᱫᱚ ᱜᱚᱱᱥᱟ ᱟᱯᱟᱛᱟᱜ ᱠᱟᱛᱷᱟᱭ ᱩᱭᱦᱟᱹᱨ ᱮᱫᱟ᱾ ᱥᱮᱫᱟᱭ ᱟᱡ ᱵᱟᱵᱟ ᱵᱟᱭ ᱛᱟᱦᱮᱱ ᱠᱟᱱ ᱚᱠᱛᱚ ᱨᱮ ᱟᱡ ᱫᱟᱫᱟ ᱜᱮ ᱚᱞᱚᱜ ᱯᱟᱲᱦᱟᱣ ᱦᱩᱭ ᱠᱚᱜᱼᱟ᱾ ᱚᱞᱚᱜ ᱯᱟᱲᱦᱟᱣ ᱥᱮᱬᱟ ᱦᱚᱪᱚ ᱠᱟᱛᱮᱫ ᱪᱟᱹᱠᱨᱤ ᱧᱟᱢ ᱦᱚᱪᱚ ᱠᱮᱫᱮᱭᱟ᱾ ᱢᱮᱱᱠᱷᱟᱱ ᱱᱤᱛ ᱟᱡ ᱫᱟᱫᱟ ᱞᱟᱹᱜᱤᱫ ᱪᱮᱫ ᱦᱚᱸ ᱵᱟᱭ ᱪᱤᱠᱟᱹ ᱫᱟᱲᱮᱭᱟᱜ ᱠᱟᱱᱟ᱾ ᱚᱱᱟ ᱫᱚ ᱟᱡ ᱨᱮᱱ ᱚᱲᱟᱜ ᱵᱟᱹᱦᱩ ᱟᱜ ᱠᱷᱟᱹᱛᱤᱨ ᱛᱮ, ᱥᱮ ᱩᱱᱤᱭᱟᱜ ᱠᱟᱛᱷᱟ ᱞᱮᱠᱟ ᱛᱮᱜᱮ ᱪᱟᱞᱟᱜ ᱠᱟᱱ ᱠᱷᱟᱹᱛᱤᱨ ᱛᱮ ᱟᱡ ᱫᱟᱫᱟ ᱞᱟᱹᱜᱤᱫ ᱫᱚ ᱪᱮᱫ ᱦᱚᱸ ᱵᱟᱭ ᱪᱤᱠᱟᱹ ᱫᱟᱲᱮᱭᱟᱜ ᱠᱟᱱᱟ ᱥᱚᱱᱚᱛ ᱟᱯᱟᱛ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱩᱱᱠᱤᱱᱟᱜ ᱛᱟᱦᱮᱱ ᱦᱚᱨ ᱫᱚ ᱜᱚᱴᱟ ᱩᱛᱟᱹᱨ ᱮᱱᱟ ᱚᱠᱚᱭ ᱛᱟᱹᱠᱤᱱᱟᱜ? ᱛᱮᱞᱟᱨᱮ ᱡᱮ ᱜᱚᱱᱥᱟ ᱟᱨ ᱟᱡ ᱵᱟᱵᱟ ᱛᱟᱹᱠᱤᱱᱟᱜ ᱛᱟᱦᱮᱱ ᱫᱚ ᱥᱚᱱᱚᱛ ᱛᱟᱠᱚᱣᱟᱜ ᱚᱲᱟᱜ ᱨᱮ ᱜᱚᱴᱟ ᱩᱛᱟᱹᱨ ᱮᱱᱟ᱾ ᱢᱮᱱᱫᱚ ᱩᱱᱠᱤᱱ ᱚᱸᱰᱮ ᱠᱤᱱ ᱩᱱ ᱦᱤᱞᱳᱜ ᱫᱚᱠᱤᱱ ᱛᱟᱦᱮᱸ ᱟᱸᱜᱟᱭᱟ, ᱡᱚᱛᱚ ᱠᱷᱚᱱ ᱵᱟᱝ ᱥᱚᱱᱚᱛ ᱟᱯᱟᱛ ᱚᱲᱟᱜ ᱛᱮ ᱵᱟᱭ ᱦᱤᱡᱩᱜᱼᱟ ᱥᱮ ᱩᱱᱠᱤᱱ ᱥᱟᱶᱛᱮ ᱩᱱᱤ ᱥᱟᱶ ᱵᱟᱝ ᱠᱟᱛᱮ ᱩᱱᱠᱤᱱ ᱫᱚ ᱵᱟᱹᱠᱤᱱ ᱨᱩᱣᱟᱹᱲ ᱪᱟᱞᱟᱜᱼᱟ ᱢᱮᱱᱛᱮ ᱠᱤᱱ ᱜᱚᱴᱟ ᱞᱮᱫᱟ᱾ ᱚᱱᱟᱛᱮ ᱩᱱᱠᱤᱱ ᱫᱚᱠᱤᱱ ᱛᱟᱦᱮᱸ ᱩᱛᱟᱹᱨ ᱮᱱᱟ ᱥᱚᱱᱚᱛ ᱛᱟᱠᱚ ᱴᱷᱮᱱ ᱜᱮ᱾ ᱤᱱᱟᱹ ᱯᱚᱨᱮ ᱢᱮᱱᱟᱜ ᱟᱠᱟᱫᱟ ᱡᱮ ᱫᱟᱫᱟ, ᱥᱟᱱᱟᱢ ᱠᱟᱛᱷᱟ ᱠᱚᱜᱮ ᱤᱧᱟᱹᱜ ᱫᱤᱥᱟᱹ ᱢᱮᱱᱟᱜᱼᱟ᱾ ᱱᱚᱣᱟ ᱠᱟᱛᱷᱟ ᱫᱚ ᱚᱠᱚᱭᱮ ᱢᱮᱱ ᱟᱠᱟᱫᱟ? ᱛᱮᱞᱟ ᱨᱮ ᱢᱮᱱᱟᱜ ᱟᱠᱟᱫᱟ ᱡᱮ ᱱᱚᱣᱟ ᱠᱟᱛᱷᱟ ᱫᱚ ᱥᱚᱱᱚᱛ ᱟᱡ ᱵᱟᱵᱟᱭ ᱢᱮᱱ ᱟᱠᱟᱫᱟ, ᱜᱚᱱᱥᱟ ᱟᱡ ᱵᱟᱵᱟ ᱠᱚ ᱢᱮᱛᱟᱭ ᱠᱟᱱᱟ᱾ ᱦᱮᱸ, ᱱᱚᱣᱟ ᱠᱟᱛᱷᱟ ᱫᱚ ᱥᱚᱱᱚᱛ ᱟᱡ ᱵᱟᱵᱟᱭ ᱢᱮᱱᱫᱟ, ᱜᱚᱱᱥᱟ ᱟᱡ ᱵᱟᱵᱟ ᱠᱚ ᱢᱮᱛᱟᱭ ᱠᱟᱱᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱥᱤᱢ ᱨᱟᱜ ᱨᱮ ᱢᱚᱱᱮ ᱛᱟᱦᱮᱱ ᱠᱷᱟᱱ ᱵᱤᱱ ᱥᱤᱢ ᱛᱮᱦᱚᱸ ᱨᱟᱜ ᱫᱚ ᱟᱸᱡᱚᱢᱚᱜᱼᱟ᱾ ᱠᱟᱛᱷᱟ ᱫᱚ ᱚᱠᱚᱭᱮ ᱢᱮᱱ ᱟᱠᱟᱫᱟ? ᱱᱚᱣᱟ ᱠᱟᱛᱷᱟ ᱫᱚ, ᱱᱚᱣᱟ ᱫᱚ ᱤᱢᱯᱚᱨᱴᱮᱱᱴ ᱞᱟᱭᱤᱱ ᱠᱟᱱᱟ, ᱡᱮ ᱞᱟᱭᱤᱱ ᱛᱩᱞᱮ ᱯᱨᱚᱥᱱᱚ ᱠᱩᱠᱞᱤ ᱦᱩᱭ ᱫᱟᱲᱮᱭᱟᱜᱼᱟ᱾ ᱛᱚ ᱠᱟᱛᱷᱟ ᱫᱚ ᱚᱠᱚᱭᱮ ᱢᱮᱱ ᱟᱠᱟᱫᱟ? ᱛᱮᱞᱟ ᱨᱮ ᱢᱮᱱᱟᱜ ᱟᱠᱟᱫᱟ ᱡᱮ ᱜᱚᱱᱥᱟ ᱟᱯᱟᱛ ᱱᱚᱣᱟ ᱠᱟᱛᱷᱟ ᱫᱚᱭ ᱢᱮᱱ ᱟᱠᱟᱫᱟ᱾ ᱜᱚᱱᱥᱟ ᱟᱯᱟᱛ ᱮ ᱢᱮᱱ ᱟᱠᱟᱫᱟ᱾ ᱤᱱᱟᱹ ᱯᱚᱨᱮ ᱢᱮᱱᱟᱜ ᱟᱠᱟᱫᱟ, ᱜᱚᱱᱥᱟ ᱫᱚ ᱛᱤᱱᱟᱹᱜ ᱦᱟᱹᱵᱤᱡ ᱮ ᱯᱟᱲᱦᱟᱣ ᱟᱠᱟᱱᱟ? ᱛᱮᱞᱟ ᱨᱮ ᱢᱮᱱᱟᱜ ᱟᱠᱟᱫᱟ, ᱢᱮᱴᱨᱤᱠ ᱦᱟᱹᱵᱤᱡ ᱮ ᱯᱟᱥ ᱟᱠᱟᱫᱟ᱾ ᱟᱨ ᱢᱮᱴᱨᱤᱠ ᱯᱟᱥ ᱯᱚᱨᱮ ᱜᱮ ᱜᱚᱱᱥᱟ ᱟᱯᱟᱛ ᱛᱟᱹᱠᱤᱱ ᱫᱚ ᱟᱡ ᱦᱚᱯᱚᱱ ᱵᱟ ᱢᱮᱱᱫᱚ ᱥᱚᱱᱚᱛ ᱟᱯᱟᱛ ᱴᱷᱮᱱ ᱠᱤᱱ ᱦᱮᱡ ᱞᱮᱱᱟ, ᱡᱮ ᱜᱚᱱᱥᱟ ᱚᱠᱟ ᱥᱟᱛᱟᱢ ᱟᱛᱮᱫ ᱥᱮ ᱪᱮᱫ ᱵᱤᱥᱚᱭ ᱟᱛᱮ ᱯᱟᱲᱦᱟᱜᱼᱟ ᱪᱮᱛᱟᱱ ᱥᱮᱫ, ᱚᱱᱟ ᱫᱤᱥ ᱵᱩᱫᱽᱫᱷᱤ ᱦᱟᱛᱟᱣ ᱞᱟᱹᱜᱤᱫ ᱛᱮ᱾ ᱤᱱᱟᱹ ᱯᱚᱨᱮ ᱢᱮᱱᱟᱜ ᱟᱠᱟᱫᱟ, ᱥᱚᱱᱚᱛ ᱛᱟᱠᱚᱣᱟᱜ ᱚᱲᱟᱜ ᱨᱮᱫᱚ ᱪᱮᱫ ᱛᱮᱠᱚ ᱨᱚᱲᱟ? ᱛᱮᱞᱟ ᱫᱚ ᱦᱩᱭᱩᱜ ᱠᱟᱱᱟ ᱵᱟᱝᱞᱟ ᱛᱮᱠᱚ ᱨᱚᱲᱟ, ᱢᱮᱱᱫᱚ ᱮᱴᱟᱜ ᱯᱟᱹᱨᱥᱤ ᱛᱮ, ᱥᱟᱱᱛᱟᱲᱤ ᱯᱟᱹᱨᱥᱤ ᱵᱟᱫ ᱠᱟᱛᱮ ᱮᱴᱟᱜ ᱯᱟᱹᱨᱥᱤ ᱛᱮᱠᱚ ᱨᱚᱲᱟ᱾ ᱦᱮᱸ, ᱚᱱᱟ ᱞᱮᱠᱟᱛᱮ ᱥᱚᱱᱚᱛ ᱥᱟᱱᱛᱟᱲ ᱨᱚᱲ ᱵᱟᱭ ᱥᱮᱬᱟ ᱞᱮᱫᱟ, ᱚᱱᱟ ᱢᱤᱫᱴᱮᱱ ᱠᱟᱨᱚᱱ ᱦᱚᱸ ᱠᱟᱱᱟ᱾ ᱛᱚ ᱱᱚᱣᱟ ᱯᱮ ᱧᱮᱞᱮᱫ ᱛᱟᱵᱚᱱᱟ᱾ ᱛᱚ ᱥᱟᱱᱛᱟᱞᱤ ᱥᱟᱶᱦᱮᱫ ᱵᱤᱸᱰᱟᱹ ᱤᱭᱩᱴᱩᱵᱽ ᱯᱟᱲᱟ ᱪᱮᱱᱮᱞ ᱠᱷᱚᱱ ᱱᱚᱝᱠᱟᱱᱟᱜ ᱵᱷᱤᱰᱤᱭᱳ ᱧᱟᱢ ᱞᱟᱹᱜᱤᱫ ᱛᱮ ᱱᱚᱣᱟ ᱪᱮᱱᱮᱞ ᱡᱚᱨᱩᱨ ᱥᱟᱵᱥᱠᱨᱟᱭᱤᱵ ᱛᱟᱵᱚᱱ ᱯᱮ ᱟᱨ ᱱᱚᱝᱠᱟᱱᱟᱜ ᱵᱷᱤᱰᱤᱭᱳ ᱧᱮᱞ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱚᱠᱟ ᱞᱮᱠᱟ ᱯᱮ ᱵᱩᱡᱷᱟᱹᱣ ᱮᱫᱟ᱾ ᱢᱟ ᱮᱱᱠᱷᱟᱱ ᱱᱚᱸᱰᱮ ᱜᱤᱧ ᱢᱩᱪᱟᱹᱫ ᱮᱫᱟ᱾